ᱥᱟᱱᱟᱢ ᱠᱷᱚᱱᱟᱜ ᱢᱟᱲᱟᱝ ᱛᱮ ᱱᱚᱣᱟ ᱥᱟᱶᱛᱟ ᱛᱟᱨᱟᱥ ᱚᱯᱷᱤᱥᱤᱭᱟᱞ ᱤᱭᱩᱴᱤᱭᱩᱵ ᱪᱮᱱᱮᱞ ᱨᱮ ᱥᱟᱱᱟᱢ ᱠᱚᱣᱟᱜ ᱜᱮ ᱥᱟᱹᱜᱩᱱ ᱟᱛᱟᱝ ᱫᱟᱨᱟᱢ ᱛᱟᱦᱮᱱ ᱠᱟᱱᱟ᱾ ᱛᱮᱦᱮᱧ ᱫᱚ ᱥᱟᱹᱨᱤ ᱥᱚᱦᱨᱟᱭ ᱠᱟᱱᱟ, ᱟᱨ ᱥᱟᱹᱨᱤ ᱥᱚᱦᱨᱟᱭ ᱫᱚ ᱵᱟᱝ, ᱤᱠᱟᱹ ᱠᱟᱹᱧ ᱯᱮ, ᱥᱟᱹᱨᱤ ᱥᱟᱠᱨᱟᱛ ᱠᱟᱱᱟ᱾ ᱛᱮᱦᱮᱧ ᱫᱚ ᱱᱚᱣᱟ ᱥᱟᱠᱨᱟᱛ ᱨᱮ ᱵᱮᱡᱷᱟ ᱛᱩᱧ ᱦᱩᱭᱩᱜ ᱠᱟᱱᱟ, ᱱᱚᱜᱼᱚᱭ ᱵᱚᱱ ᱧᱮᱞᱮᱫᱼᱟ ᱪᱤᱛᱟᱹᱨ᱾ ᱟᱫᱚ ᱱᱚᱣᱟ ᱫᱚ ᱠᱟᱛᱷᱟ ᱦᱩᱭᱩᱜ ᱠᱟᱱᱟ, ᱟᱪᱪᱷᱟ, ᱱᱚᱜᱼᱚᱭ ᱢᱟᱹᱡᱷᱤ ᱵᱟᱵᱟ, ᱢᱟᱥᱮ ᱞᱟᱹᱭ ᱛᱟᱵᱚᱱ ᱢᱮ, ᱟᱫᱚ ᱱᱚᱣᱟ ᱫᱚ ᱚᱠᱟ ᱨᱮᱱᱟᱜ ᱪᱤᱛᱟᱹᱨ ᱠᱟᱱ ᱛᱟᱵᱚᱱᱟ, ᱚᱠᱟ ᱨᱮᱱᱟᱜ ᱵᱮᱡᱷᱟ ᱛᱩᱧ ᱠᱟᱱᱟ? ᱡᱷᱟᱲᱜᱨᱟᱢ ᱥᱟᱜᱮᱱᱰᱤ ᱨᱮᱱᱟᱜ ᱪᱤᱛᱟᱹᱨ ᱠᱟᱱᱟ, ᱱᱚᱣᱟ ᱥᱟᱠᱨᱟᱛ ᱨᱮᱱᱟᱜ ᱵᱮᱡᱷᱟ ᱛᱩᱧ ᱨᱮᱱᱟᱜ ᱤᱭᱟᱹ ᱠᱟᱱᱟ᱾ ᱛᱮᱦᱮᱧ ᱞᱮ ᱛᱩᱧᱮᱜᱼᱟ᱾ ᱟᱪᱪᱷᱟ, ᱢᱟ ᱞᱟᱹᱭ ᱤᱫᱤ ᱢᱮ ᱚᱱᱛᱮ ᱦᱟᱸᱜ᱾ ᱚᱱᱟ ᱯᱮ ᱫᱷᱟᱣ ᱞᱮ ᱛᱩᱧ ᱟᱠᱟᱫ ᱱᱚᱜᱼᱚᱭ ᱱᱤᱛ ᱜᱮ᱾ ᱟᱪᱪᱷᱟ᱾ ᱱᱮ ᱱᱤᱛ ᱜᱮ ᱦᱟᱸᱜ ᱢᱚᱴᱟᱢᱩᱴᱤ ᱥᱮᱨᱣᱟ ᱞᱮᱠᱟᱛᱮ ᱟᱵᱚᱣᱟᱜ ᱡᱟᱦᱮᱨ ᱤᱭᱟᱹ, ᱱᱚᱣᱟ ᱵᱮᱡᱷᱟ ᱛᱩᱧ ᱥᱮᱨᱣᱟ ᱨᱮ ᱢᱮᱱᱟᱜ ᱟᱠᱟᱫ, ᱱᱚᱣᱟ ᱜᱮ ᱦᱟᱸᱜ ᱛᱮᱦᱮᱧ ᱯᱩᱨᱟᱹᱣ ᱦᱩᱭᱩᱜ ᱠᱟᱱᱟ᱾ ᱟᱪᱪᱷᱟ, ᱟᱪᱪᱷᱟ, ᱟᱹᱰᱤ ᱱᱟᱯᱟᱭ ᱠᱟᱛᱷᱟ᱾ ᱟᱵᱚᱣᱟᱜ ᱡᱮᱢᱚᱱ ᱱᱚᱝᱠᱟ ᱜᱮ ᱥᱟᱱᱛᱟᱲ ᱥᱟᱶᱛᱟ ᱨᱮ ᱟᱵᱚᱣᱟᱜ ᱡᱮᱢᱚᱱ ᱵᱮᱡᱷᱟ ᱛᱩᱧ ᱥᱮᱨᱣᱟ ᱫᱚ ᱢᱟᱱᱮ ᱡᱤᱭᱟᱹᱲ ᱨᱮᱜᱮ ᱛᱟᱦᱮᱱ ᱛᱟᱵᱚᱱ ᱢᱟ᱾ ᱟᱨ ᱱᱚᱣᱟ ᱫᱚ ᱟᱵᱚᱣᱟᱜ ᱡᱤᱭᱟᱹᱲ ᱫᱚᱦᱚ ᱨᱮᱱᱟᱜ ᱟᱸᱜᱤᱵᱷᱟᱨ ᱫᱚ ᱟᱵᱚᱣᱟᱜ ᱠᱟᱱ ᱜᱮᱭᱟ᱾ ᱟᱫᱚ ᱱᱚᱜᱼᱚᱭ ᱡᱟᱦᱟᱸ ᱵᱚᱱ ᱧᱮᱞᱮᱫ ᱠᱟᱱᱟ ᱪᱤᱛᱟᱹᱨ ᱱᱚᱣᱟ ᱨᱮ, ᱱᱚᱜᱼᱚᱭ ᱵᱮᱡᱷᱟ ᱠᱚ ᱵᱤᱫ ᱠᱟᱫᱟ, ᱵᱮᱡᱷᱟ ᱵᱤᱫ ᱠᱟᱛᱮ ᱜᱮ ᱛᱩᱧ ᱪᱟᱞᱟᱜ ᱠᱟᱱᱟ᱾ ᱛᱩᱧ ᱠᱟᱛᱮ ᱱᱩᱠᱩ ᱥᱤᱠᱟᱹᱨᱤᱭᱟᱹ ᱠᱚᱫᱚ ᱱᱚᱜᱼᱚᱭ ᱱᱤᱛᱚᱜ ᱱᱚᱜᱼᱚᱭ ᱛᱩᱧ ᱠᱟᱫ ᱛᱮᱠᱚ ᱮᱠᱷᱚᱱ ᱥᱟᱨ ᱠᱚ ᱡᱮ ᱡᱟᱨ ᱠᱚ ᱦᱟᱞᱟᱝᱮᱫ ᱛᱟᱠᱚᱣᱟ᱾ ᱟᱫᱚ ᱱᱤᱛᱚᱜ ᱫᱚ ᱦᱟᱸᱜ ᱵᱮᱡᱷᱟ ᱫᱚ ᱟᱹᱣᱨᱤ ᱵᱟᱡᱟᱜᱼᱟ, ᱦᱟᱯᱮ ᱵᱚᱱ ᱪᱟᱞᱟᱣ ᱞᱮᱱ ᱜᱮ, ᱡᱟᱹᱱᱤᱡ ᱦᱚᱭᱛᱳ ᱟᱹᱣᱨᱤ ᱵᱟᱡᱟᱜᱼᱟ᱾ ᱦᱮᱸ, ᱟᱫᱚ ᱚᱱᱟ ᱪᱤᱛᱟᱹᱨ ᱜᱮ ᱱᱤᱛᱚᱜ ᱱᱚᱜᱼᱚᱭ ᱵᱚᱱ ᱧᱮᱞ ᱧᱟᱢᱮᱫ ᱠᱟᱱᱟ ᱟᱨᱠᱤ᱾ ᱦᱳᱭ, ᱟᱫᱚ ᱱᱚᱜᱼᱚᱭ ᱥᱩᱨ ᱠᱷᱚᱱ ᱜᱮᱵᱚᱱ ᱧᱮᱞ ᱞᱮᱜᱮ᱾ ᱱᱚᱜᱼᱚ ᱱᱟ ᱫᱚ, ᱱᱚᱜᱼᱚ ᱱᱟ ᱵᱮᱡᱷᱟ ᱨᱮᱱᱟᱜ ᱪᱤᱛᱟᱹᱨ ᱵᱚᱱ ᱧᱮᱞ ᱞᱮᱜᱮ᱾ ᱱᱚᱜᱼᱚ ᱱᱚᱝᱠᱟ ᱥᱟᱨ ᱠᱚ ᱵᱤᱫ ᱠᱟᱱᱟ, ᱱᱚᱜᱼᱚ ᱱᱟ ᱠᱚᱨᱮ ᱱᱚᱜᱼᱚᱭ ᱛᱩᱧ ᱠᱟᱛᱮ ᱱᱚᱜᱼᱚᱭ ᱱᱟ ᱫᱚ ᱦᱟᱞᱟᱝ ᱥᱟᱢᱴᱟᱣ ᱦᱩᱭᱩᱜ ᱠᱟᱱᱟ᱾ ᱦᱳᱭ, ᱱᱚᱜᱼᱚᱭ ᱱᱤᱛᱚᱜ ᱡᱟᱦᱟᱸ ᱪᱤᱛᱟᱹᱨ ᱵᱚᱱ ᱧᱮᱞᱮᱫ ᱠᱟᱱᱟ, ᱱᱚᱜᱼᱚᱭ ᱱᱚᱰᱮ ᱜᱮ ᱱᱚᱜᱼᱚᱭ ᱵᱮᱡᱷᱟ ᱱᱤᱛᱚᱜ ᱫᱚ ᱵᱟᱡᱟᱣ ᱩᱛᱟᱹᱨ ᱟᱠᱟᱱ ᱜᱮᱭᱟ᱾ ᱱᱚᱜᱼᱚᱭ ᱱᱚᱣᱟ ᱥᱟᱹᱨᱤ ᱪᱤᱛᱟᱹᱨ ᱵᱚᱱ ᱧᱮᱞ ᱮᱫᱟ᱾ ᱱᱚᱜᱼᱚ ᱱᱚᱝᱠᱟ ᱵᱷᱟᱵᱽ ᱛᱮᱜᱮ ᱟᱵᱚᱣᱟᱜ ᱥᱟᱱᱛᱟᱲ ᱥᱟᱶᱛᱟ ᱨᱮ ᱟᱹᱨᱤ ᱞᱮᱠᱟᱛᱮ ᱪᱟᱞᱟᱜ ᱠᱟᱱᱟ᱾ ᱱᱚᱜᱼᱚᱭ ᱱᱩᱱ ᱢᱟᱨᱟᱝ ᱵᱮᱡᱷᱟ ᱠᱟᱱᱟ, ᱱᱚᱣᱟ ᱫᱚ ᱠᱟᱭᱨᱟ ᱵᱮᱡᱷᱟ ᱠᱟᱱᱟ᱾ ᱦᱮᱸ, ᱱᱩᱠᱩ ᱥᱮᱸᱫᱽᱨᱟ ᱠᱟᱨᱠᱟ ᱠᱚᱲᱟ ᱠᱚ ᱱᱚᱜᱼᱚᱭ ᱱᱩᱠᱩ ᱱᱚᱜᱼᱚᱭ ᱱᱤᱛᱚᱜ ᱫᱚ ᱵᱟᱡᱟᱣ ᱠᱟᱱᱟ ᱦᱟᱸᱜ᱾ ᱟᱫᱚ ᱱᱤᱛᱚᱜ ᱫᱚ ᱱᱚᱣᱟ ᱵᱮᱡᱷᱟ ᱜᱮ ᱵᱚᱱ ᱤᱫᱤᱭᱟ ᱦᱟᱸᱜ᱾ ᱚᱠᱟ ᱞᱮᱠᱟ ᱵᱷᱟᱵᱽᱛᱮ ᱟᱵᱚᱣᱟᱜ ᱟᱹᱨᱤ ᱨᱮ ᱚᱠᱟ ᱞᱮᱠᱟ ᱢᱮᱱᱟᱜᱼᱟ, ᱚᱱᱟ ᱠᱚ ᱦᱤᱥᱟᱹᱵ ᱛᱮᱜᱮ᱾ ᱦᱳᱭ᱾ ᱦᱟᱯᱮ, ᱤᱧᱟᱹᱜ ᱫᱚ ᱥᱮᱴᱮᱨ ᱞᱮᱱᱟ ᱚᱱᱛᱮ ᱟᱨ ᱢᱤᱫᱴᱟᱝ᱾ ᱦᱳᱭ, ᱦᱳᱭ᱾ ᱦᱳᱭ, ᱱᱚᱜᱼᱚᱭ ᱱᱤᱛᱚᱜ ᱵᱚᱱ ᱧᱮᱞᱮᱫ ᱠᱟᱱᱟ, ᱱᱤᱛᱚᱜ ᱫᱚ ᱟᱫᱚ ᱵᱮᱡᱷᱟ ᱦᱟᱸᱜ ᱚᱠᱟ ᱞᱮᱠᱟ ᱵᱷᱟᱵᱽᱛᱮ ᱚᱠᱟ ᱟᱹᱨᱤ ᱚᱱᱟ ᱫᱚ ᱤᱧᱟᱹᱜ ᱟᱨ ᱵᱟᱨᱭᱟ ᱥᱟᱡᱟᱣ ᱟᱹᱨᱤ ᱧᱟᱢᱟ᱾ ᱟᱨ ᱤᱧᱟᱹᱜ ᱦᱚᱸ, ᱚᱱᱟ ᱜᱮ ᱤᱧᱟᱹᱜ ᱫᱚ ᱦᱚᱸᱜᱼᱚ ᱱᱟ ᱤᱭᱟᱹ ᱨᱮᱱᱟᱜ ᱠᱟᱱ ᱜᱮᱭᱟ᱾ ᱦᱳᱭ, ᱦᱚᱸᱜᱼᱚ ᱱᱟ, ᱩᱱᱟᱹᱜ ᱫᱚ ᱤᱧᱟᱹᱜ ᱫᱚ ᱵᱟᱨᱭᱟ ᱜᱮ, ᱦᱚᱸᱜᱼᱚ ᱱᱟ ᱫᱚ ᱚᱠᱚᱭᱟᱜ ᱠᱟᱱ ᱜᱮᱭᱟ? ᱱᱚᱜᱼᱚᱭ ᱟᱨᱚ ᱵᱚᱱ ᱧᱮᱞᱟᱜ ᱠᱟᱱ ᱜᱮᱭᱟ, ᱱᱚᱜᱼᱚᱭ ᱱᱚᱣᱟ ᱵᱮᱡᱷᱟ ᱵᱚᱱ ᱧᱮᱞᱟᱜ ᱠᱟᱱ ᱜᱮᱭᱟ᱾ ᱱᱚᱜᱼᱚᱭ ᱱᱤᱛᱚᱜ ᱫᱚ ᱵᱮᱡᱷᱟ ᱫᱚ ᱵᱟᱡᱟᱣ ᱩᱛᱟᱹᱨ ᱟᱠᱟᱱ ᱜᱮᱭᱟ᱾ ᱦᱳᱭ, ᱟᱫᱚ ᱱᱚᱣᱟ ᱫᱚ ᱦᱟᱸᱜ ᱟᱨᱚ ᱚᱠᱟ ᱞᱮᱠᱟ ᱵᱷᱟᱵᱽᱛᱮ ᱢᱟᱹᱡᱷᱤ ᱵᱟᱵᱟ ᱮᱠᱷᱚᱱ ᱰᱤᱥᱤᱥᱚᱱᱮ ᱦᱟᱛᱟᱣ ᱛᱟᱵᱚᱱᱟ ᱦᱟᱸᱜ, ᱚᱱᱠᱟ ᱞᱮᱠᱟ ᱵᱷᱟᱵᱽ ᱛᱮᱜᱮ ᱱᱚᱜᱼᱚᱭ ᱱᱚᱣᱟ ᱫᱚ ᱜᱮᱡ ᱜᱩᱨᱤᱡ ᱠᱟᱛᱮ ᱜᱮ ᱥᱩᱱᱩᱢ ᱥᱤᱸᱫᱩᱨ ᱟᱛᱮ ᱜᱮ ᱵᱮᱡᱷᱟᱭ ᱵᱤᱫ ᱟᱠᱟᱫᱟ᱾ ᱟᱨ ᱱᱚᱜᱼᱚᱭ ᱱᱤᱛᱚᱜ ᱫᱚ ᱚᱱᱟ ᱜᱩᱨᱤᱡ ᱰᱷᱤᱯᱟᱹ ᱦᱚᱸ ᱪᱮᱛᱟᱱ ᱨᱮᱜᱮ ᱢᱮᱱᱟᱜᱼᱟ᱾ ᱟᱫᱚ ᱱᱚᱣᱟ ᱫᱚ ᱢᱤᱫᱴᱟᱝ ᱥᱟᱨ ᱛᱮᱜᱮ ᱵᱟᱡᱟᱣ ᱠᱟᱱᱟ ᱦᱚᱭᱛᱳ᱾ ᱦᱳᱭ, ᱦᱳᱭ, ᱟᱨ ᱢᱤᱫᱴᱟᱝ ᱱᱚᱰᱮ ᱠᱷᱚᱱ ᱤᱧᱟᱹᱜ ᱫᱚ ᱯᱩᱱᱭᱟᱜ ᱜᱮᱛᱤᱧᱟ, ᱟᱨ ᱢᱤᱫᱴᱟᱝ ᱚᱠᱚᱭᱟᱜ ᱪᱚ ᱱᱚᱰᱮ ᱢᱮᱱᱟᱜᱼᱟ᱾ ᱦᱳᱭ, ᱦᱳᱭ, ᱟᱫᱚ ᱟᱪᱪᱷᱟ, ᱴᱷᱤᱠ ᱜᱮᱭᱟ, ᱢᱟ ᱟᱨ ᱵᱚᱱ ᱧᱮᱞ ᱞᱮᱜᱮ ᱱᱟᱦᱟᱜ ᱱᱚᱣᱟ ᱟᱨᱚ ᱞᱟᱦᱟ ᱥᱮᱱᱟᱜ ᱚᱠᱟ ᱞᱮᱠᱟ ᱠᱟᱹᱢᱤ ᱦᱚᱨᱟ ᱪᱟᱞᱟᱜ ᱠᱟᱱᱟ᱾ ᱱᱚᱣᱟ ᱫᱚ ᱢᱤᱫᱴᱟᱝ ᱛᱮᱜᱮ ᱵᱟᱡᱟᱣ ᱠᱟᱱᱟ, ᱦᱚᱭᱛᱳ ᱢᱟᱹᱡᱷᱤ ᱵᱟᱵᱟᱭ ᱞᱟᱹᱭᱫᱟ ᱦᱚᱭᱛᱳ ᱯᱮᱭᱟ ᱥᱟᱨ ᱛᱮ ᱵᱟᱡᱟᱣ ᱦᱚᱪᱚ ᱨᱮᱱᱟᱜ ᱪᱚᱭ ᱞᱟᱹᱭᱮᱫ ᱜᱮ ᱪᱚ ᱱᱟᱦᱟᱜ᱾ ᱟᱪᱪᱷᱟ, ᱴᱷᱤᱠ ᱜᱮᱭᱟ, ᱢᱟ ᱱᱤᱭᱟᱹ ᱜᱷᱟᱹᱲᱤᱡ ᱜᱮ ᱦᱟᱸᱜ ᱟᱨᱚ ᱦᱟᱸᱜ ᱱᱚᱣᱟ ᱫᱚ ᱯᱷᱟᱥᱴ ᱯᱟᱨᱴ ᱨᱮᱜᱮ ᱧᱮᱞ ᱩᱫᱩᱜ ᱟᱯᱮ ᱠᱟᱱᱟ᱾ ᱟᱫᱚ ᱢᱟ ᱥᱮᱠᱮᱱᱰ ᱯᱟᱨᱴ ᱨᱮ ᱦᱟᱸᱜ ᱟᱨᱚᱧ ᱩᱫᱩᱜ ᱟᱯᱮᱭᱟ ᱱᱟᱦᱟᱜ᱾